ᱥᱟᱱᱟᱢ ᱠᱚ ᱡᱚᱦᱟᱨ ᱜᱟᱛᱮ ᱠᱚ᱾ ᱵᱟᱲᱟᱭ ᱜᱮᱭᱟᱵᱚᱱ ᱠᱷᱟᱹᱨᱤᱯ ᱯᱷᱚᱥᱚᱞ ᱠᱷᱮᱛᱤ ᱨᱮᱭᱟᱜ ᱥᱤᱡᱚᱱ ᱪᱟᱞᱟᱜ ᱠᱟᱱᱟ ᱟᱨ ᱚᱱᱟ ᱞᱟᱹᱜᱤᱫ ᱵᱤᱨᱥᱟ ᱯᱨᱚᱫᱷᱟᱱ ᱢᱚᱱᱛᱨᱤ ᱯᱷᱚᱥᱚᱞ ᱵᱤᱢᱟ ᱭᱳᱡᱚᱱᱟ 2026 ᱨᱮᱱᱟᱜ ᱯᱷᱟᱨᱢ ᱯᱷᱤᱞᱟᱯ ᱪᱟᱞᱟᱜ ᱠᱟᱱᱟ᱾ ᱜᱟᱛᱮ ᱠᱚ, ᱱᱤᱛ ᱦᱟᱹᱵᱤᱡ ᱛᱮ 33,000 ᱟᱵᱮᱫᱚᱱ ᱜᱮ ᱡᱚᱢᱟ ᱟᱠᱟᱱᱟ ᱟᱨ ᱥᱚᱨᱠᱟᱨᱟᱜ ᱞᱚᱠᱪᱷᱚ 2 ᱞᱟᱠᱷ ᱟᱵᱮᱫᱚᱱ ᱦᱟᱛᱟᱣ ᱨᱮᱱᱟᱜ ᱠᱟᱱᱟ᱾ ᱜᱟᱛᱮ ᱠᱚ, ᱛᱮᱦᱮᱧᱟᱜ ᱵᱷᱤᱰᱤᱭᱳ ᱨᱮᱵᱚᱱ ᱧᱮᱞᱟ ᱯᱷᱚᱥᱚᱞ ᱵᱤᱢᱟ ᱞᱟᱹᱜᱤᱫ ᱯᱷᱟᱨᱢ ᱪᱮᱫ ᱞᱮᱠᱟ ᱥᱴᱮᱯ ᱵᱟᱭ ᱥᱴᱮᱯ ᱵᱚᱱ ᱯᱷᱤᱞᱟᱯᱟ᱾ ᱜᱟᱛᱮ ᱠᱚ, ᱱᱚᱰᱮ ᱯᱷᱟᱨᱢ ᱵᱚᱱ ᱧᱮᱞ ᱧᱟᱢ ᱮᱫᱟ, ᱡᱟᱦᱟᱸ ᱫᱚ ᱵᱤᱨᱥᱟ ᱯᱨᱚᱫᱷᱟᱱ ᱢᱚᱱᱛᱨᱤ ᱯᱷᱚᱥᱚᱞ ᱵᱤᱢᱟ ᱞᱟᱹᱜᱤᱫ ᱯᱷᱟᱨᱢ ᱠᱟᱱᱟ᱾ ᱛᱚ ᱫᱮᱞᱟ ᱵᱚᱱ ᱯᱷᱤᱞ ᱠᱟᱜ ᱞᱮᱜᱮ᱾ ᱜᱟᱛᱮ ᱠᱚ, ᱦᱮᱰᱤᱝ ᱨᱮ ᱡᱟᱦᱟᱸ ᱨᱮᱯᱮ ᱧᱮᱞ ᱧᱟᱢ ᱫᱟᱲᱮᱭᱟᱜ ᱠᱟᱱᱟ, ᱱᱚᱰᱮ ᱚᱞ ᱦᱮᱱᱟᱜᱼᱟ ᱵᱤᱨᱥᱟ ᱯᱨᱚᱫᱷᱟᱱ ᱢᱚᱱᱛᱨᱤ ᱯᱷᱚᱥᱚᱞ ᱵᱤᱢᱟ ᱭᱳᱡᱚᱱᱟ 2026᱾ ᱟᱨ ᱜᱟᱛᱮ ᱠᱚ, ᱱᱚᱰᱮ ᱯᱮ ᱧᱮᱞ ᱧᱟᱢ ᱫᱟᱲᱮᱭᱟᱜ ᱠᱟᱱᱟ, ᱡᱤᱞᱟ ᱚᱞ ᱢᱮᱱᱟᱜᱼᱟ, ᱚᱸᱰᱮ ᱟᱯᱱᱟᱨᱟᱜ ᱡᱤᱞᱟ ᱚᱞ ᱦᱩᱭᱩᱜᱼᱟ᱾ ᱚᱸᱰᱮ ᱯᱨᱚᱠᱷᱚᱸᱰ ᱚᱞ ᱢᱮᱱᱟᱜᱼᱟ, ᱟᱯᱱᱟᱨᱟᱜ ᱯᱨᱚᱠᱷᱚᱸᱰ ᱚᱞ ᱦᱩᱭᱩᱜᱼᱟ᱾ ᱤᱥᱠᱮ ᱚᱸᱰᱮ ᱯᱚᱧᱪᱟᱭᱮᱛ ᱚᱞ ᱢᱮᱱᱟᱜᱼᱟ, ᱚᱸᱰᱮ ᱯᱚᱧᱪᱟᱭᱮᱛ ᱯᱮ ᱚᱞᱟ᱾ ᱢᱚᱣᱡᱟ ᱯᱮ ᱚᱞᱟ, ᱱᱚᱰᱮ ᱜᱟᱛᱮ ᱠᱚ ᱟᱯᱮᱭᱟᱜ ᱟᱹᱛᱩ ᱧᱩᱛᱩᱢ ᱯᱮ ᱚᱞᱟ᱾ ᱛᱚ ᱜᱟᱛᱮ ᱠᱚ, ᱱᱚᱰᱮ 1 ᱱᱚᱢᱵᱚᱨ ᱯᱮ ᱧᱮᱞ ᱧᱟᱢ ᱮᱫᱟ, ᱡᱟᱦᱟᱸ ᱫᱚ ᱠᱨᱤᱥᱚᱠ ᱠᱟ ᱱᱟᱢ ᱚᱞ ᱢᱮᱱᱟᱜᱼᱟ᱾ ᱛᱚ ᱱᱚᱣᱟ ᱨᱮ ᱠᱨᱤᱥᱚᱠ ᱠᱟ ᱢᱚᱛᱞᱚᱵ ᱠᱤ ᱡᱟᱦᱟᱸᱭ ᱪᱟᱥᱵᱟᱥᱮᱫ ᱠᱟᱱ, ᱡᱟᱦᱟᱸᱭ ᱪᱟᱥᱮᱫ ᱠᱟᱱ ᱠᱤᱥᱟᱱᱟᱜ ᱧᱩᱛᱩᱢ ᱱᱚᱰᱮ ᱯᱮ ᱚᱞᱟ᱾ ᱤᱥᱠᱮ ᱵᱟᱫ 2 ᱱᱚᱢᱵᱚᱨ ᱨᱮ ᱢᱮᱱᱟᱜᱼᱟ ᱯᱤᱛᱟ ᱯᱚᱛᱤ ᱠᱟ ᱱᱟᱢ᱾ ᱛᱚ ᱜᱟᱛᱮ ᱠᱚ, ᱱᱚᱰᱮ ᱩᱱᱤᱭᱟᱜ ᱵᱟᱵᱟᱣᱟᱜ ᱧᱩᱛᱩᱢ ᱭᱟ ᱛᱚ ᱟᱡ ᱡᱟᱶᱟᱭᱟᱜ ᱧᱩᱛᱩᱢ ᱱᱚᱰᱮ ᱯᱮ ᱚᱞᱟ᱾ ᱤᱥᱠᱮ ᱵᱟᱫ 3 ᱱᱚᱢᱵᱚᱨ ᱨᱮ ᱢᱮᱱᱟᱜᱼᱟ ᱠᱨᱤᱥᱚᱠ ᱠᱟ ᱟᱫᱷᱟᱨ ᱥᱚᱝᱠᱷᱭᱟ, ᱟᱫᱷᱟᱨ ᱱᱚᱢᱵᱚᱨ ᱯᱮ ᱚᱞᱟ, ᱡᱟᱦᱟᱸ ᱫᱚ ᱟᱯᱮᱭᱟᱜ ᱟᱫᱷᱟᱨ ᱠᱟᱨᱰ ᱨᱮ ᱢᱮᱱᱟᱜᱼᱟ, ᱱᱚᱰᱮ ᱯᱮ ᱯᱷᱤᱞᱟ᱾ ᱤᱥᱠᱮ ᱵᱟᱫ 4 ᱱᱚᱢᱵᱚᱨ ᱨᱮ ᱢᱮᱱᱟᱜᱼᱟ ᱠᱨᱤᱥᱚᱠ ᱠᱟ ᱢᱳᱵᱟᱭᱤᱞ ᱱᱚᱢᱵᱚᱨ, ᱱᱚᱰᱮ ᱢᱳᱵᱟᱭᱤᱞ ᱱᱚᱢᱵᱚᱨ ᱯᱮ ᱯᱷᱤᱞᱟ, ᱡᱟᱦᱟᱸ ᱫᱚ ᱮᱠᱴᱤᱵᱷ ᱢᱳᱵᱟᱭᱤᱞ ᱱᱚᱢᱵᱚᱨ ᱢᱮᱱᱟᱜᱼᱟ, ᱡᱟᱦᱟᱸ ᱫᱚ ᱟᱯᱮᱭᱟᱜ ᱢᱮᱥᱮᱡᱽ ᱪᱟᱞᱟᱜ ᱦᱤᱡᱩᱜᱼᱟ OTP ᱞᱟᱹᱜᱤᱫ, ᱛᱚ ᱚᱱᱟ ᱞᱟᱹᱜᱤᱫ᱾ ᱤᱥᱠᱮ ᱵᱟᱫ 5 ᱱᱚᱢᱵᱚᱨ ᱨᱮ ᱢᱮᱱᱟᱜᱼᱟ ᱵᱮᱝᱠ ᱠᱷᱟᱛᱟ ᱥᱚᱝᱠᱷᱭᱟ, ᱵᱮᱝᱠ ᱠᱷᱟᱛᱟ ᱥᱚᱝᱠᱷᱭᱟ ᱢᱚᱛᱞᱚᱵ ᱯᱟᱥᱵᱩᱠ ᱱᱚᱢᱵᱚᱨ ᱯᱮ ᱚᱞᱟ ᱟᱯᱮᱭᱟᱜ, ᱡᱟᱦᱟᱸ ᱫᱚ ᱮᱠᱟᱣᱩᱱᱴ ᱱᱚᱢᱵᱚᱨ ᱛᱟᱦᱮᱱ ᱠᱟᱱᱟ᱾ 6 ᱱᱚᱢᱵᱚᱨ ᱨᱮ ᱢᱮᱱᱟᱜᱼᱟ ᱵᱮᱝᱠ IFSC code, ᱢᱚᱛᱞᱚᱵ ᱟᱯᱮᱭᱟᱜ IFSC code ᱯᱮ ᱞᱟᱜᱟᱣᱟ ᱱᱚᱰᱮ ᱵᱮᱝᱠ ᱨᱮᱭᱟᱜ᱾ ᱵᱷᱩᱢᱤ ᱵᱤᱵᱚᱨᱚᱱ ᱡᱟᱦᱟᱸ ᱫᱚ ᱱᱚᱰᱮ ᱚᱞ ᱦᱩᱭᱩᱜᱼᱟ, ᱡᱟᱦᱟᱸ ᱫᱚ ᱜᱟᱛᱮ ᱠᱚ ᱱᱚᱰᱮ ᱠᱚ ᱚᱞ ᱠᱟᱫᱟ ᱡᱚᱢᱟᱵᱚᱱᱫᱤ ᱫᱟᱨ ᱠᱟ ᱱᱟᱢ, ᱢᱚᱛᱞᱚᱵ ᱠᱤ ᱚᱱᱟ ᱡᱚᱢᱤᱱ ᱨᱮᱱ ᱚᱠᱚᱭ ᱠᱟᱱᱟᱭ ᱨᱟᱹᱭᱭᱟᱹᱛ, ᱚᱠᱚᱭ ᱠᱟᱱᱟᱭ ᱢᱟᱹᱞᱤᱠ, ᱩᱱᱤᱭᱟᱜ ᱧᱩᱛᱩᱢ ᱱᱚᱰᱮ ᱯᱮ ᱚᱞᱟ᱾ ᱤᱥᱠᱮ ᱵᱟᱫ ᱠᱷᱟᱛᱟ ᱱᱚᱢᱵᱚᱨ, ᱢᱚᱛᱞᱚᱵ ᱟᱯᱮ ᱡᱚᱢᱟᱵᱚᱱᱫᱤ ᱱᱚᱢᱵᱚᱨ ᱱᱚᱰᱮ ᱯᱮ ᱚᱞᱟ᱾ ᱟᱯᱮᱭᱟᱜ ᱱᱚᱣᱟ ᱜᱮᱧᱡᱮᱨ ᱯᱟᱨᱪᱟ ᱨᱮᱜᱮ ᱛᱟᱦᱮᱱᱟ, ᱭᱟ ᱛᱚ ᱟᱯᱮᱭᱟᱜ ᱨᱚᱥᱤᱫ ᱨᱮ ᱚᱞ ᱛᱟᱦᱮᱱᱟ᱾ ᱤᱥᱠᱮ ᱵᱟᱫ ᱢᱮᱱᱟᱜᱼᱟ ᱯᱞᱚᱴ ᱱᱚᱢᱵᱚᱨ, ᱯᱞᱚᱴ ᱱᱚᱢᱵᱚᱨ ᱟᱯᱮ ᱱᱚᱰᱮ ᱯᱮ ᱞᱟᱜᱟᱣᱟ, ᱡᱟᱦᱟᱸ ᱫᱚ ᱟᱯᱮ ᱛᱤᱱᱟᱹᱜ ᱜᱟᱱ ᱠᱷᱮᱛ ᱦᱮᱱᱟᱜ ᱛᱟᱯᱮᱭᱟ, ᱛᱤᱱᱟᱹᱜ ᱜᱟᱱ ᱨᱮᱯᱮ ᱪᱟᱥ ᱠᱟᱫᱟ, ᱚᱱᱟ ᱯᱞᱚᱴ ᱱᱚᱢᱵᱚᱨ ᱯᱮ ᱞᱟᱜᱟᱣᱟ᱾ ᱤᱥᱠᱮ ᱵᱟᱫ ᱨᱟᱠᱵᱟ ᱦᱮᱠᱴᱮᱭᱟᱨ ᱢᱮ, ᱢᱚᱛᱞᱚᱵ ᱠᱤ ᱟᱯᱮᱭᱟᱜ ᱛᱤᱱᱟᱹᱜ ᱜᱟᱱ ᱢᱮᱱᱟᱜᱼᱟ ᱚᱸᱰᱮ, ᱛᱤᱱᱟᱹᱜ ᱵᱤᱜᱷᱟᱹ ᱢᱮᱱᱟᱜᱼᱟ, ᱛᱚ ᱱᱚᱰᱮ ᱟᱯᱮ ᱱᱚᱰᱮ ᱨᱟᱠᱵᱟ ᱦᱮᱠᱴᱮᱭᱟᱨ ᱨᱮᱯᱮ ᱚᱞᱟ, ᱛᱤᱱᱟᱹᱜ ᱦᱮᱠᱴᱮᱭᱟᱨ ᱦᱩᱭᱩᱜ ᱠᱟᱱᱟ᱾ ᱤᱥᱠᱮ ᱵᱟᱫ ᱢᱮᱱᱟᱜᱼᱟ ᱠᱨᱤᱥᱚᱠ ᱠᱟ ᱡᱚᱢᱟᱵᱚᱱᱫᱤ ᱫᱟᱨ ᱥᱮ ᱨᱤᱥᱛᱟ, ᱢᱚᱛᱞᱚᱵ ᱠᱤ ᱡᱚᱢᱟᱵᱚᱱᱫᱤ ᱫᱟᱨ ᱱᱚᱰᱮ ᱡᱟᱦᱟᱸᱭ ᱢᱟᱹᱞᱤᱠ ᱠᱟᱱ ᱠᱷᱮᱛ ᱨᱮᱱ, ᱡᱟᱦᱟᱸᱭ ᱧᱩᱛᱩᱢ ᱛᱮ ᱯᱟᱨᱪᱟ ᱢᱮᱱᱟᱜᱼᱟ, ᱛᱚ ᱩᱱᱤᱭᱟᱜ ᱱᱚᱰᱮ ᱪᱮᱫ ᱨᱤᱥᱛᱟ ᱢᱮᱱᱟᱜᱼᱟ, ᱡᱟᱦᱟᱸᱭ ᱱᱤᱛᱚᱜ ᱟᱯᱞᱟᱭᱮᱫ ᱠᱟᱱ ᱩᱱᱤ ᱠᱤᱥᱟᱱ, ᱛᱚ ᱩᱱᱤᱭᱟᱜ ᱪᱮᱫ ᱨᱤᱥᱛᱟ ᱢᱮᱱᱟᱜᱼᱟ᱾ ᱯᱤᱛᱟ ᱠᱟᱱ ᱠᱷᱟᱡ ᱱᱚᱰᱮ ᱯᱤᱛᱟᱭ ᱚᱞᱟ ᱜᱟᱛᱮ ᱠᱚ, ᱡᱟᱦᱟᱸᱭ ᱯᱟᱹᱛᱤ ᱠᱟᱱ ᱠᱷᱟᱡ ᱯᱟᱹᱛᱤᱭ ᱚᱞᱟ ᱜᱟᱛᱮ ᱠᱚ, ᱡᱟᱦᱟᱸᱭ ᱡᱩᱫᱤ ᱟᱡ ᱦᱟᱲᱟᱢ ᱵᱟᱵᱟ ᱢᱮᱱᱟᱜ ᱠᱷᱟᱡ ᱫᱚ ᱱᱚᱰᱮ ᱩᱱᱤᱭᱟᱜ ᱯᱚᱛᱟᱭ ᱚᱞᱟ᱾ ᱛᱚ ᱜᱟᱛᱮ ᱠᱚ, ᱱᱚᱰᱮ ᱡᱟᱦᱟᱸ ᱢᱤᱫᱴᱮᱡ ᱯᱮ ᱧᱮᱞ ᱧᱟᱢ ᱮᱫᱟ ᱵᱚᱠᱥ ᱨᱮ ᱚᱞ ᱢᱮᱱᱟᱜᱼᱟ, ᱱᱚᱣᱟ ᱟᱹᱰᱤ ᱤᱢᱯᱚᱨᱴᱮᱱᱴ ᱜᱮᱭᱟ, ᱡᱟᱦᱟᱸ ᱫᱚᱠᱚ ᱚᱞ ᱠᱟᱫᱟ ᱥᱚᱝᱞᱚᱜᱽᱱ ᱟᱵᱚᱥᱭᱚᱠ ᱫᱚᱥᱛᱟᱵᱮᱡᱽ, ᱢᱚᱛᱞᱚᱵ ᱟᱯᱮ ᱪᱮᱫ ᱪᱮᱫ ᱠᱚ ᱰᱚᱠᱩᱢᱮᱱᱴᱥ ᱞᱟᱜᱟᱣ ᱫᱟᱲᱮᱭᱟᱯᱮᱭᱟ ᱱᱚᱣᱟ ᱨᱮ᱾ ᱛᱚ ᱜᱟᱛᱮ ᱠᱚ, 1 ᱱᱚᱢᱵᱚᱨ ᱨᱮ ᱢᱮᱱᱟᱜᱼᱟ ᱟᱫᱷᱟᱨ ᱠᱟ ᱯᱷᱳᱴᱳ ᱠᱚᱯᱤ, ᱟᱫᱷᱟᱨ ᱠᱟᱨᱰ ᱡᱮᱨᱚᱠᱥ ᱞᱟᱜᱟᱣ ᱯᱮᱭᱟ᱾ 2 ᱱᱚᱢᱵᱚᱨ ᱢᱮᱱᱟᱜᱼᱟ ᱵᱮᱝᱠ ᱯᱟᱥᱵᱩᱠ ᱠᱟ ᱯᱷᱳᱴᱳ ᱠᱚᱯᱤ, ᱡᱟᱦᱟᱸ ᱫᱚ ᱟᱯᱮ ᱵᱮᱝᱠ ᱯᱟᱥᱵᱩᱠ ᱨᱮᱭᱟᱜ ᱡᱮᱨᱚᱠᱥ ᱞᱟᱜᱟᱣ ᱯᱮᱭᱟ᱾ 3 ᱱᱚᱢᱵᱚᱨ ᱨᱮ ᱢᱮᱱᱟᱜᱼᱟ ᱨᱟᱡᱽᱥᱟ ᱞᱟᱜᱟᱱ ᱨᱚᱥᱤᱫ, ᱢᱚᱛᱞᱚᱵ ᱠᱤ ᱟᱯᱮᱭᱟᱜ ᱞᱟᱜᱟᱱ ᱨᱚᱥᱤᱫ, ᱡᱟᱦᱟᱸ ᱫᱚ ᱨᱚᱥᱤᱫ ᱯᱮ ᱠᱟᱴᱟᱣ ᱠᱟᱜᱼᱟ ᱦᱟᱞ ᱨᱮᱭᱟᱜ, ᱛᱚ ᱚᱱᱟᱴᱟᱜ ᱨᱚᱥᱤᱫ ᱯᱮ ᱞᱟᱜᱟᱣᱟ, ᱡᱟᱦᱟᱸ ᱫᱚ 2026 ᱨᱮᱭᱟᱜ᱾ ᱩᱥᱠᱮ ᱵᱟᱫ 4 ᱱᱚᱢᱵᱚᱨ ᱨᱮ ᱢᱮᱱᱟᱜᱼᱟ ᱵᱚᱝᱥᱟᱣᱟᱞᱤ᱾ ᱵᱚᱝᱥᱟᱣᱟᱞᱤ ᱯᱮ ᱜᱟᱛᱮ ᱠᱚ ᱞᱟᱛᱟᱨ ᱚᱞ ᱢᱮᱱᱟᱜᱼᱟ ᱡᱮ ᱵᱚᱝᱥᱟᱣᱟᱞᱤ ᱵᱚᱠᱥ ᱠᱚ ᱵᱮᱱᱟᱣ ᱠᱟᱫᱟ, ᱚᱸᱰᱮ ᱵᱚᱝᱥᱟᱣᱟᱞᱤ ᱯᱮ ᱵᱮᱱᱟᱣᱟ᱾ ᱟᱨ ᱵᱚᱝᱥᱟᱣᱟᱞᱤ ᱨᱮ ᱜᱟᱛᱮ ᱠᱚ ᱚᱸᱰᱮ ᱜᱨᱟᱢ ᱯᱨᱚᱫᱷᱟᱱ ᱭᱟ ᱛᱚ ᱢᱩᱠᱷᱤᱭᱟᱹ ᱥᱟᱭᱤᱱ ᱛᱟᱦᱮᱱᱟ᱾ ᱛᱚ ᱜᱟᱛᱮ ᱠᱚ ᱛᱷᱚᱲᱟ ᱞᱟᱛᱟᱨ ᱥᱮᱫ ᱵᱚᱱ ᱥᱠᱨᱚᱞᱟ ᱟᱨ ᱵᱚᱱ ᱧᱮᱞᱟ ᱪᱮᱫ ᱠᱚ ᱢᱮᱱᱟᱜᱼᱟ᱾ ᱛᱚ ᱜᱟᱛᱮ ᱠᱚ ᱱᱚᱰᱮ ᱯᱮ ᱧᱮᱞ ᱧᱟᱢ ᱫᱟᱲᱮᱭᱟᱜ ᱠᱟᱱᱟ ᱵᱚᱝᱥᱟᱣᱟᱞᱤ ᱚᱞ ᱢᱮᱱᱟᱜᱼᱟ, ᱡᱟᱦᱟᱸ ᱫᱚ ᱱᱚᱣᱟ ᱞᱟᱛᱟᱨ, ᱡᱟᱥᱴ ᱞᱟᱛᱟᱨ ᱨᱮᱜᱮ᱾ ᱛᱚ ᱵᱚᱝᱥᱟᱣᱟᱞᱤ ᱱᱚᱰᱮ ᱵᱚᱱ ᱵᱮᱱᱟᱣᱟ, ᱡᱟᱦᱟᱸ ᱫᱚ ᱵᱚᱝᱥᱟᱣᱟᱞᱤ ᱵᱮᱱᱟᱣ ᱦᱩᱭᱩᱜᱼᱟ᱾ ᱵᱚᱝᱥᱟᱣᱟᱞᱤ ᱵᱮᱱᱟᱣ ᱞᱟᱹᱜᱤᱫ ᱢᱤᱫᱴᱮᱱ ᱚᱞᱨᱮᱰᱤ ᱵᱷᱤᱰᱤᱭᱳᱧ ᱵᱮᱱᱟᱣ ᱦᱚᱪᱚ ᱠᱟᱫᱟ, ᱚᱱᱟ ᱧᱮᱞ ᱠᱟᱛᱮ ᱟᱯᱮ ᱯᱮ ᱯᱮᱨᱮᱡ ᱫᱟᱲᱮᱭᱟᱜᱼᱟ᱾ ᱛᱚ ᱜᱟᱛᱮ ᱠᱚ ᱱᱚᱰᱮᱧ ᱞᱟᱹᱭ ᱟᱯᱮ ᱠᱟᱱᱟ ᱵᱚᱝᱥᱟᱣᱟᱞᱤ ᱪᱮᱫ ᱞᱮᱠᱟ ᱵᱮᱱᱟᱣᱟ, ᱮᱠᱡᱟᱢᱯᱚᱞ᱾ ᱛᱚ ᱜᱟᱛᱮ ᱠᱚ ᱱᱚᱰᱮ ᱵᱚᱝᱥᱟᱣᱟᱞᱤ ᱵᱮᱱᱟᱣ ᱞᱟᱹᱜᱤᱫ ᱡᱟᱦᱟᱸ ᱫᱚ ᱜᱮᱧᱡᱟᱨ ᱯᱟᱨᱪᱟ ᱨᱮ ᱩᱱᱤᱭᱟᱜ ᱧᱩᱛᱩᱢ ᱢᱮᱱᱟᱜ ᱛᱟᱭ, ᱜᱟᱛᱮ ᱠᱚ ᱡᱟᱹᱢᱤᱱ ᱨᱮᱱᱟᱜ ᱠᱟᱜᱚᱡᱟᱛ ᱨᱮ ᱡᱟᱦᱟᱸ ᱫᱚ ᱧᱩᱛᱩᱢ ᱢᱮᱱᱟᱜ ᱛᱟᱭ, ᱛᱚ ᱩᱱᱤᱭᱟᱜ ᱧᱩᱛᱩᱢ ᱯᱷᱟᱥᱴ ᱨᱮᱯᱮ ᱞᱟᱜᱟᱣᱟ᱾ ᱤᱥᱠᱮ ᱵᱟᱫ ᱩᱱᱤ ᱠᱷᱚᱱ ᱞᱟᱛᱟᱨ ᱨᱮ ᱛᱤᱱᱟᱹᱜ ᱩᱱᱤ ᱨᱮᱱ ᱜᱤᱫᱽᱨᱟᱹ ᱢᱮᱱᱟᱜ ᱠᱚ ᱛᱟᱭᱟ᱾ ᱛᱚ ᱜᱟᱛᱮ ᱠᱚ ᱩᱱᱤ ᱨᱮᱱ ᱡᱩᱫᱤ ᱯᱮᱭᱟ ᱜᱤᱫᱽᱨᱟᱹ ᱦᱮᱱᱟᱜ ᱠᱚ ᱠᱷᱟᱱ ᱱᱚᱝᱠᱟ ᱯᱮ ᱫᱟᱜᱟᱭᱟ ᱥᱤᱫᱷᱟᱹ ᱞᱟᱭᱤᱱ, ᱟᱨ ᱱᱚᱰᱮ ᱯᱮᱭᱟ ᱡᱟᱦᱟᱸᱭ ᱢᱮᱱᱟᱜ ᱠᱚᱣᱟ ᱩᱱᱠᱩ ᱯᱮ ᱞᱟᱜᱟᱣ ᱠᱚᱣᱟ᱾ ᱞᱟᱹᱴᱩ ᱩᱛᱟᱹᱨᱤᱡ ᱱᱚᱰᱮ ᱯᱮ ᱚᱞᱮᱭᱟ, ᱤᱥᱠᱮ ᱵᱟᱫ ᱛᱟᱞᱟᱭᱤᱡ ᱱᱚᱰᱮ ᱯᱮ ᱚᱞᱮᱭᱟ, ᱟᱨ ᱠᱟᱹᱴᱤᱡ ᱩᱛᱟᱹᱨᱤᱡ ᱱᱚᱰᱮ ᱯᱮ ᱚᱞᱮᱭᱟ᱾ ᱛᱚ ᱜᱟᱛᱮ ᱠᱚ ᱟᱢ ᱡᱩᱫᱤ ᱡᱟᱦᱟᱸᱭᱮᱢ ᱟᱯᱞᱟᱭᱮᱫ ᱠᱟᱱ ᱠᱷᱟᱡ, ᱡᱩᱫᱤ ᱟᱢ ᱩᱱᱠᱩ ᱢᱩᱫᱽ ᱨᱮ ᱚᱠᱚᱭᱴᱟᱜ ᱠᱷᱚᱱ ᱮᱢ ᱦᱤᱡᱩᱜ ᱠᱟᱱᱟ, ᱡᱩᱫᱤ ᱟᱢ ᱱᱚᱰᱮ ᱠᱟᱹᱴᱤᱡ ᱩᱛᱟᱹᱨᱤᱡ ᱠᱷᱚᱱ ᱮᱢ ᱦᱤᱡᱩᱜ ᱠᱟᱱ ᱠᱷᱟᱡ, ᱛᱚ ᱩᱱᱤᱭᱟᱜ ᱨᱮ ᱯᱷᱮᱰ ᱠᱟᱛᱮ ᱟᱢ ᱛᱤᱱᱟᱹᱜ ᱵᱚᱭᱦᱟ ᱢᱮᱱᱟᱜ ᱯᱮᱭᱟ ᱟᱯᱮ, ᱡᱩᱫᱤ ᱵᱟᱨ ᱵᱚᱭᱦᱟ ᱦᱮᱱᱟᱜ ᱵᱮᱱ ᱠᱷᱟᱱ ᱱᱚᱰᱮ ᱵᱟᱨᱭᱟ ᱯᱮ ᱫᱟᱜᱟᱭᱟ ᱱᱚᱝᱠᱟ᱾ ᱟᱨ ᱡᱩᱫᱤ ᱟᱢ ᱞᱟᱹᱴᱩᱭᱤᱡ ᱠᱟᱱ ᱠᱷᱟᱱ ᱱᱚᱰᱮᱢ ᱚᱞ ᱛᱟᱢᱟ ᱟᱨ ᱠᱟᱹᱴᱤᱡ ᱱᱚᱰᱮᱢ ᱚᱞᱮᱭᱟ᱾ ᱤᱥᱠᱮ ᱵᱟᱫ ᱡᱩᱫᱤ ᱟᱢ ᱟᱵᱮᱫᱚᱱ ᱠᱟᱱ ᱠᱷᱟᱡ, ᱱᱚᱰᱮ ᱟᱵᱮᱫᱚᱠ ᱠᱟᱱ ᱠᱷᱟᱡ ᱮᱢ, ᱛᱚ ᱱᱚᱰᱮ ᱞᱟᱛᱟᱨ ᱨᱮ ᱟᱵᱮᱫᱚᱠ ᱮᱢ ᱚᱞᱟ ᱱᱚᱰᱮ᱾ ᱛᱚ ᱜᱟᱛᱮ ᱠᱚ ᱱᱚᱰᱮ ᱚᱞ ᱢᱮᱱᱟᱜᱼᱟ, ᱩᱯᱨᱳᱠᱛ ᱞᱟᱵᱷᱩᱠ ᱵᱤᱨᱥᱟ ᱯᱨᱚᱫᱷᱟᱱ ᱢᱚᱱᱛᱨᱤ ᱯᱷᱚᱥᱚᱞ ᱵᱤᱢᱟ ᱭᱳᱡᱚᱱᱟ 2025 ᱚᱱᱛᱚᱨᱜᱚᱛ ᱥᱩᱭᱳᱜᱽᱭᱚ ᱯᱟᱛᱨᱚ ᱦᱮ ᱡᱚ ᱦᱮᱠᱴᱮᱭᱟᱨ, ᱱᱚᱰᱮ ᱯᱮ ᱚᱞᱟ ᱜᱟᱛᱮ ᱠᱚ, ᱟᱯᱮ ᱛᱤᱱᱟᱹᱜ ᱜᱟᱱ ᱠᱷᱮᱛᱤ, ᱛᱤᱱᱟᱹᱜ ᱜᱟᱱ ᱨᱮ ᱟᱯᱮ ᱯᱮ ᱠᱷᱮᱛᱤᱭᱮᱫᱟ, ᱛᱚ ᱚᱸᱰᱮ ᱛᱤᱱᱟᱹᱜ ᱯᱮ ᱦᱮᱱᱟᱜ ᱛᱟᱯᱮᱭᱟ, ᱟᱯᱮ ᱛᱤᱱᱟᱹᱜ ᱦᱮᱠᱴᱮᱭᱟᱨ ᱚᱸᱰᱮ ᱯᱮ ᱚᱞᱟ᱾ ᱯᱟᱨ ᱠᱷᱮᱛᱤ ᱠᱟᱨᱛᱮ ᱦᱮ, ᱢᱚᱛᱞᱚᱵ ᱠᱤ ᱚᱱᱟᱨᱮ ᱩᱱᱤ ᱪᱟᱥᱵᱟᱥ ᱮᱫᱟ᱾ ᱛᱚ ᱜᱟᱛᱮ ᱠᱚ ᱱᱚᱰᱮ ᱢᱩᱠᱷᱤᱭᱟᱹᱣᱟᱜ ᱥᱟᱭᱤᱱ ᱛᱟᱦᱮᱱᱟ, ᱢᱩᱠᱷᱤᱭᱟᱹ ᱠᱟ ᱦᱟᱥᱛᱟᱠᱷᱚᱨ ᱮᱵᱚᱝ ᱥᱚᱛᱭᱟᱯᱚᱱ, ᱟᱨ ᱵᱟᱠᱷᱟᱡ ᱜᱨᱟᱢ ᱯᱨᱚᱫᱷᱟᱱᱟᱜ ᱛᱟᱦᱮᱱᱟ᱾ ᱡᱟᱦᱟᱸ ᱫᱚ ᱡᱩᱫᱤ ᱜᱨᱟᱢ ᱯᱨᱚᱫᱷᱟᱱ ᱚᱸᱰᱮ ᱯᱟᱴᱴᱟᱫᱷᱟᱨᱤ ᱵᱟᱞᱟ ᱠᱟᱱ ᱠᱷᱟᱡ, ᱛᱟᱦᱚᱞᱮ ᱜᱨᱟᱢ ᱯᱨᱚᱫᱷᱟᱱᱟᱜ ᱥᱤᱜᱽᱱᱮᱪᱟᱨ ᱛᱟᱦᱮᱱᱟ᱾ ᱛᱚ ᱜᱟᱛᱮ ᱠᱚ ᱫᱚᱥᱟᱨ ᱯᱮᱡᱽ ᱨᱮ ᱪᱮᱫ ᱢᱮᱱᱟᱜᱼᱟ, ᱱᱚᱣᱟ ᱯᱷᱟᱨᱥᱴ ᱯᱮᱡᱽ ᱠᱟᱱᱟ᱾ ᱛᱚ ᱫᱚᱥᱟᱨ ᱯᱮᱡᱽ ᱨᱮᱵᱚᱱ ᱧᱮᱞᱟ᱾ ᱛᱚ ᱜᱟᱛᱮ ᱠᱚ ᱱᱚᱣᱟ ᱯᱮ ᱧᱮᱞ ᱧᱟᱢ ᱫᱟᱲᱮᱭᱟᱜᱼᱟ, ᱱᱚᱣᱟ ᱫᱚ ᱡᱟᱦᱟᱸ ᱫᱚ ᱥᱮᱠᱮᱱᱰ ᱯᱮᱡᱽ ᱠᱟᱱᱟ ᱱᱚᱣᱟ ᱨᱮᱭᱟᱜ ᱯᱷᱚᱨᱚᱢ ᱨᱮᱭᱟᱜ᱾ ᱛᱚ ᱱᱚᱰᱮ ᱚᱞ ᱠᱟᱫᱟ ᱜᱮᱨ ᱨᱤᱱᱤ ᱠᱤᱥᱟᱱᱳ ᱠᱮ ᱞᱤᱭᱮ ᱯᱷᱚᱥᱚᱞ ᱵᱤᱢᱟ ᱦᱮᱛᱩ ᱥᱚᱵ ᱜᱷᱳᱥᱱᱟ ᱯᱚᱛᱨᱚ, ᱢᱚᱛᱞᱚᱵ ᱠᱤ ᱡᱟᱦᱟᱸᱭ ᱫᱚ ᱨᱤᱱ ᱵᱟᱭ ᱦᱟᱛᱟᱣ ᱵᱟᱲᱟ ᱟᱠᱟᱫ, ᱡᱟᱦᱟᱸᱭ ᱫᱚ ᱞᱳᱱ ᱵᱟᱭ ᱦᱟᱛᱟᱣ ᱟᱠᱟᱫ, ᱛᱚ ᱚᱱᱠᱟᱱ ᱠᱚ ᱞᱟᱹᱜᱤᱫ ᱱᱚᱣᱟ ᱫᱚ ᱠᱟᱱᱟ, ᱚᱱᱠᱟᱱ ᱠᱚ ᱠᱤᱥᱟᱱ ᱠᱚ ᱞᱟᱹᱜᱤᱫ ᱠᱟᱱᱟ᱾ ᱛᱚ ᱱᱚᱰᱮ ᱯᱮ ᱧᱮᱞ ᱧᱟᱢ ᱮᱫᱟ ᱡᱟᱦᱟᱸ ᱫᱚ ᱚᱞ ᱢᱮᱱᱟᱜᱼᱟ ᱢᱮ ᱥᱨᱤᱢᱟᱱ ᱥᱨᱤᱢᱚᱛᱤ ᱥᱩᱥᱨᱤ, ᱟᱯᱱᱟᱨᱟᱜ ᱧᱩᱛᱩᱢ ᱱᱚᱰᱮ ᱯᱮ ᱚᱞᱟ, ᱡᱟᱦᱟᱸ ᱫᱚ ᱱᱚᱰᱮ ᱴᱤᱠ ᱢᱟᱨᱟᱣ ᱠᱟᱛᱮ ᱡᱩᱫᱤ ᱥᱨᱤᱢᱟᱱ ᱟᱢ ᱠᱟᱱ ᱠᱷᱟᱡ ᱫᱚ, ᱡᱩᱫᱤ ᱠᱩᱲᱤ ᱠᱟᱱ ᱠᱷᱟᱡ ᱱᱚᱰᱮ ᱥᱩᱥᱨᱤ ᱨᱮ, ᱟᱨ ᱡᱩᱫᱤ ᱡᱟᱦᱟᱸᱭ ᱵᱟᱯᱞᱟ ᱠᱩᱲᱤ ᱠᱟᱱ ᱠᱷᱟᱡ ᱫᱚ ᱥᱨᱤᱢᱚᱛᱤ ᱨᱮ ᱞᱟᱜᱟᱜᱼᱟ᱾ ᱤᱥᱠᱮ ᱵᱟᱫ ᱱᱚᱰᱮ ᱯᱤᱛᱟᱣᱟᱜ ᱭᱟ ᱛᱚ ᱯᱚᱛᱤᱭᱟᱜ ᱧᱩᱛᱩᱢ ᱯᱮ ᱚᱞᱟ ᱱᱚᱰᱮ᱾ ᱤᱥᱠᱮ ᱵᱟᱫ ᱡᱤᱞᱟ ᱯᱮ ᱚᱞᱟ ᱱᱚᱰᱮ, ᱟᱯᱱᱟᱨᱟᱜ ᱡᱤᱞᱟ ᱯᱮ ᱚᱞᱟ ᱚᱠᱟᱨᱮ ᱯᱟᱲᱟᱜ ᱠᱟᱱᱟ, ᱵᱞᱚᱠ ᱯᱮ ᱚᱞᱟ ᱱᱚᱰᱮ, ᱟᱯᱱᱟᱨᱟᱜ ᱵᱞᱚᱠ ᱚᱠᱟ ᱯᱟᱲᱟᱜ ᱠᱟᱱᱟ, ᱜᱨᱟᱢ ᱯᱚᱧᱪᱟᱭᱮᱛ ᱯᱮ ᱚᱞᱟ ᱱᱚᱰᱮ, ᱯᱚᱧᱪᱟᱭᱮᱛ ᱟᱯᱮ ᱚᱠᱟ ᱯᱟᱲᱟᱜ ᱠᱟᱱᱟ ᱚᱱᱟ ᱯᱮ ᱚᱞᱟ᱾ ᱤᱥᱠᱮ ᱵᱟᱫ ᱱᱚᱰᱮ ᱚᱞ ᱢᱮᱱᱟᱜᱼᱟ ᱱᱤᱢᱱᱟᱝᱠᱤᱛ ᱛᱤᱱᱟᱹᱜ ᱜᱟᱱ ᱨᱮᱯᱮ ᱠᱷᱮᱛᱤᱭᱮᱫᱟ ᱟᱯᱮ, ᱦᱮᱠᱴᱮᱭᱟᱨ ᱡᱚᱢᱤᱱ ᱯᱟᱨ ᱢᱮᱨᱮ ᱫᱣᱟᱨᱟ ᱠᱷᱮᱛᱤ ᱠᱤ ᱡᱟ ᱨᱟᱦᱤ ᱦᱮ, ᱛᱚ ᱛᱤᱱᱟᱹᱜ ᱜᱟᱱ ᱯᱮ ᱠᱷᱮᱛᱤᱭᱮᱫᱟ ᱚᱱᱟ ᱱᱚᱰᱮ ᱦᱮᱠᱴᱮᱭᱟᱨ ᱨᱮᱯᱮ ᱚᱞᱟ᱾ ᱛᱚ ᱜᱟᱛᱮ ᱠᱚ, ᱞᱟᱛᱟᱨ ᱨᱮ ᱚᱞ ᱢᱮᱱᱟᱜᱼᱟ, ᱱᱚᱰᱮ ᱢᱤᱫᱴᱮᱱ ᱯᱮ ᱧᱮᱞ ᱧᱟᱢ ᱮᱫᱟ, ᱵᱤᱢᱟ ᱠᱟᱨᱟᱭᱮ ᱡᱟᱱᱮ ᱣᱟᱞᱮ ᱨᱟᱠᱵᱮ ᱠᱟ ᱵᱤᱵᱚᱨᱚᱱ, ᱢᱚᱛᱞᱚᱵ ᱠᱤ ᱟᱯᱮ ᱛᱤᱱᱟᱹᱜ ᱛᱤᱱᱟᱹᱜ ᱯᱮ ᱠᱷᱮᱛᱤ ᱠᱟᱫᱟ, ᱪᱮᱫ ᱪᱮᱫ ᱠᱚ, ᱚᱱᱟ ᱠᱚᱵᱚᱱ ᱧᱮᱞᱟ ᱞᱟᱛᱟᱨ ᱨᱮ᱾ ᱛᱚ ᱜᱟᱛᱮ ᱯᱮ ᱧᱮᱞ ᱧᱟᱢ ᱫᱟᱲᱮᱭᱟᱜᱼᱟ, ᱱᱚᱰᱮ ᱠᱚ ᱚᱞ ᱠᱟᱫᱟ, ᱱᱚᱝᱠᱟ ᱟᱭᱢᱟ ᱰᱷᱮᱨ ᱚᱱᱠᱟ ᱠᱚᱞᱚᱢ ᱢᱮᱱᱟᱜᱼᱟ᱾ ᱛᱚ ᱜᱟᱛᱮ ᱠᱚ, ᱱᱚᱰᱮ ᱯᱷᱟᱨᱥᱴ ᱢᱮᱱᱟᱜᱼᱟ, ᱡᱤᱞᱟ ᱚᱞ ᱢᱮᱱᱟᱜᱼᱟ, ᱵᱞᱚᱠ ᱚᱞ ᱢᱮᱱᱟᱜᱼᱟ, ᱜᱨᱟᱢ ᱯᱚᱧᱪᱟᱭᱮᱛ ᱚᱞ ᱢᱮᱱᱟᱜᱼᱟ, ᱜᱟᱶ ᱚᱞ ᱢᱮᱱᱟᱜᱼᱟ, ᱠᱷᱟᱛᱟ ᱱᱟᱢᱵᱟᱨ ᱢᱮᱱᱟᱜᱼᱟ, ᱯᱞᱚᱴ ᱱᱟᱢᱵᱟᱨ ᱢᱮᱱᱟᱜᱼᱟ, ᱯᱷᱚᱥᱚᱞ ᱢᱮᱱᱟᱜᱼᱟ ᱟᱨ ᱵᱳᱭᱟ ᱜᱟᱭᱟ ᱨᱟᱠᱵᱟ᱾ ᱛᱚ ᱜᱟᱛᱮ ᱠᱚ, ᱱᱚᱰᱮ ᱡᱤᱞᱟ ᱯᱮ ᱚᱞᱟ ᱟᱯᱱᱟᱨᱟᱜ ᱱᱚᱰᱮ᱾ ᱩᱥᱠᱮ ᱵᱟᱫ ᱱᱚᱰᱮ ᱟᱯᱮ ᱵᱞᱚᱠ ᱯᱮ ᱚᱞᱟ, ᱱᱚᱰᱮ ᱜᱨᱟᱢ ᱯᱚᱧᱪᱟᱭᱮᱛ ᱯᱮ ᱚᱞᱟ ᱱᱚᱰᱮ᱾ ᱩᱥᱠᱮ ᱵᱟᱫ ᱜᱟᱶ, ᱟᱯᱮᱭᱟᱜ ᱟᱹᱛᱩ ᱯᱮ ᱚᱞᱟ᱾ ᱠᱷᱟᱛᱟ ᱱᱟᱢᱵᱟᱨ ᱛᱤᱱᱟᱹᱜ ᱜᱟᱱ ᱟᱯᱮ ᱡᱚᱢᱟᱵᱚᱱᱫᱤ ᱨᱮ ᱚᱱᱟ ᱯᱮ ᱚᱞᱟ᱾ ᱯᱞᱚᱴ ᱱᱟᱢᱵᱟᱨ ᱛᱤᱱᱟᱹᱜ ᱛᱤᱱᱟᱹᱜ ᱢᱮᱱᱟᱜᱼᱟ ᱚᱱᱟ ᱯᱮ ᱞᱟᱜᱟᱣᱟ᱾ ᱛᱚ ᱜᱟᱛᱮ ᱠᱚ, ᱱᱚᱰᱮ ᱯᱮ ᱧᱮᱞ ᱧᱟᱢ ᱮᱫᱟ ᱡᱟᱦᱟᱸ ᱫᱚ ᱱᱚᱰᱮ ᱯᱷᱚᱥᱚᱞ ᱢᱮᱱᱟᱜᱼᱟ᱾ ᱛᱚ ᱯᱷᱚᱥᱚᱞ ᱡᱩᱫᱤ ᱟᱢ ᱱᱚᱰᱮ ᱫᱷᱟᱱᱮᱢ ᱠᱷᱮᱛᱤ ᱠᱟᱜ ᱠᱷᱟᱡ, ᱦᱩᱲᱩᱢ ᱨᱚᱦᱚᱭ ᱠᱟᱜ ᱠᱷᱟᱡ, ᱛᱚ ᱱᱚᱰᱮ ᱫᱷᱟᱱᱮᱢ ᱚᱞᱟ ᱱᱚᱰᱮ᱾ ᱩᱥᱠᱮ ᱵᱟᱫ ᱱᱚᱰᱮ ᱯᱞᱚᱴ ᱱᱟᱢᱵᱟᱨᱮᱢ ᱚᱞᱟ ᱱᱚᱰᱮ, ᱚᱠᱟᱴᱟᱜ ᱯᱞᱚᱴ ᱨᱮ ᱟᱢ ᱠᱷᱮᱛᱤ ᱠᱟᱫᱟ ᱫᱷᱟᱱ᱾ ᱩᱥᱠᱮ ᱵᱟᱫ ᱠᱷᱟᱛᱟ ᱱᱟᱢᱵᱟᱨ ᱫᱚ ᱤᱱᱟᱹ ᱜᱮ ᱛᱟᱦᱮᱱᱟ ᱡᱟᱦᱟᱸ ᱟᱢᱟᱜ ᱯᱚᱨᱪᱟ ᱨᱮ ᱚᱞ ᱛᱟᱦᱮᱱᱟ᱾ ᱩᱥᱠᱮ ᱵᱟᱫ ᱱᱚᱰᱮ ᱟᱢ ᱫᱚᱥᱨᱟ ᱱᱟᱢᱵᱟᱨ ᱨᱮ ᱠᱚᱞᱚᱢ ᱡᱟᱦᱟᱸ ᱯᱮ ᱧᱮᱞ ᱧᱟᱢ ᱮᱫᱟ, ᱱᱚᱰᱮ ᱟᱢ ᱡᱩᱫᱤ ᱱᱚᱣᱟ ᱠᱷᱚᱱ ᱮᱴᱟᱜ ᱮᱢ ᱪᱟᱥ ᱠᱟᱜ ᱠᱷᱟᱡ, ᱡᱚᱱᱰᱨᱟ ᱮᱢᱟᱱ ᱠᱚ, ᱛᱚᱵᱮ ᱟᱢ ᱱᱚᱰᱮ ᱢᱟᱠᱠᱟᱢ ᱚᱞᱟ᱾ ᱩᱥᱠᱮ ᱵᱟᱫ ᱢᱟᱠᱠᱟ ᱚᱠᱟᱴᱟᱜ ᱯᱞᱚᱴ ᱨᱮ ᱢᱮᱱᱟᱜᱼᱟ, ᱚᱱᱟ ᱯᱞᱚᱴ ᱱᱟᱢᱵᱟᱨᱮᱢ ᱞᱟᱜᱟᱣᱟ᱾ ᱩᱥᱠᱮ ᱵᱟᱫ ᱱᱚᱰᱮ ᱚᱞ ᱢᱮᱱᱟᱜᱼᱟ ᱦᱟᱸᱜ ᱵᱳᱭᱟ ᱜᱟᱭᱟ ᱨᱟᱠᱵᱟ, ᱡᱟᱦᱟᱸ ᱫᱚ ᱫᱷᱟᱱ ᱢᱮᱱᱟᱜᱼᱟ, ᱫᱷᱟᱱ ᱛᱤᱱᱟᱹᱜ ᱨᱮᱢ ᱠᱷᱮᱛᱤ ᱠᱟᱫᱟ, ᱛᱤᱱᱟᱹᱜ ᱦᱮᱠᱴᱮᱭᱟᱨ ᱨᱮ ᱢᱮᱱᱟᱜᱼᱟ, ᱚᱸᱰᱮ ᱯᱮ ᱚᱞᱟ᱾ ᱢᱟᱠᱠᱟ ᱡᱮᱭᱥᱮ ᱠᱤ ᱢᱟᱠᱠᱟ ᱛᱤᱱᱟᱹᱜ ᱦᱮᱠᱴᱮᱭᱟᱨ ᱨᱮ ᱢᱮᱱᱟᱜᱼᱟ, ᱱᱚᱰᱮᱢ ᱚᱞᱟ ᱛᱤᱱᱟᱹᱜ ᱨᱮ ᱢᱮᱱᱟᱜᱼᱟ᱾ ᱛᱚ ᱜᱟᱛᱮ ᱠᱚ, ᱛᱤᱱᱟᱹᱜ ᱯᱞᱚᱴ ᱨᱮ ᱟᱢ ᱠᱷᱮᱛᱤ ᱠᱟᱫᱟ, ᱟᱞᱟᱜᱽ ᱟᱞᱟᱜᱽ ᱯᱞᱚᱴ ᱨᱮ ᱟᱢ ᱦᱩᱲᱩ ᱛᱤᱱᱟᱹᱜ ᱮᱢ ᱪᱟᱥ ᱠᱟᱫᱟ, ᱚᱸᱰᱮᱢ ᱚᱞᱟ ᱱᱚᱰᱮ᱾ ᱩᱥᱠᱮ ᱵᱟᱫ ᱱᱚᱰᱮ ᱟᱢ ᱚᱱᱟ ᱨᱟᱠᱵᱟᱢ ᱞᱟᱜᱟᱣᱟ ᱛᱤᱱᱟᱹᱜ ᱠᱟᱛᱮ ᱢᱮᱱᱟᱜᱼᱟ᱾ ᱚᱱᱠᱟᱜᱮ ᱯᱞᱚᱴ, ᱟᱞᱟᱜᱽ ᱟᱞᱟᱜᱽ ᱯᱞᱚᱴ ᱮᱢ ᱞᱟᱜᱟᱣᱟ, ᱡᱟᱦᱟᱸ ᱫᱚ ᱛᱤᱱᱟᱹᱜ ᱨᱮᱢ ᱠᱷᱮᱛᱤ ᱠᱟᱫᱟ ᱫᱷᱟᱱ ᱭᱟ ᱛᱚ ᱢᱟᱠᱠᱟ, ᱚᱱᱟ ᱠᱚᱢ ᱞᱟᱜᱟᱣ ᱤᱫᱤᱭᱟ᱾ ᱩᱥᱠᱮ ᱵᱟᱫ ᱚᱸᱰᱮ ᱵᱳᱭᱟ ᱜᱟᱭᱟ ᱨᱟᱠᱵᱟᱢ ᱚᱞᱟ᱾ ᱛᱚ ᱜᱟᱛᱮ ᱠᱚ, ᱞᱟᱛᱟᱨ ᱨᱮ ᱱᱚᱰᱮ ᱚᱞ ᱢᱮᱱᱟᱜᱼᱟ ᱠᱩᱞ, ᱠᱩᱞ ᱢᱚᱛᱞᱚᱵ ᱠᱤ ᱟᱢ ᱴᱳᱴᱟᱞ ᱛᱤᱱᱟᱹᱜ ᱮᱢ ᱠᱷᱮᱛᱤ ᱠᱟᱫᱟ, ᱛᱤᱱᱟᱹᱜ ᱦᱮᱠᱴᱮᱭᱟᱨ ᱚᱸᱰᱮᱢ ᱚᱞᱟ, ᱚᱱᱟ ᱠᱚ ᱡᱳᱲ ᱠᱟᱛᱮ᱾ ᱛᱚ ᱜᱟᱛᱮ ᱠᱚ, ᱞᱟᱛᱟᱨ ᱥᱮᱫ ᱵᱚᱱ ᱧᱮᱞ ᱧᱟᱢ ᱮᱫᱟ ᱡᱟᱦᱟᱸ ᱫᱚ ᱚᱸᱰᱮ ᱚᱞ ᱢᱮᱱᱟᱜᱼᱟ, ᱡᱟᱦᱟᱸ ᱫᱚᱠᱚ ᱚᱞ ᱠᱟᱫᱟ, ᱚᱸᱰᱮ ᱠᱚ ᱚᱞ ᱮᱫᱟ, "मैं स्वीकार करता हूँ कि मेरे द्वारा दी गई उपरोक्त जानकारी सत्य है।" ᱛᱚ ᱜᱟᱛᱮ ᱠᱚ, ᱱᱚᱰᱮ ᱡᱟᱦᱟᱸ ᱠᱚ ᱚᱞ ᱠᱟᱫᱟ, ᱱᱚᱣᱟ ᱫᱚ ᱢᱤᱫᱴᱮᱱ ᱰᱤᱥᱠᱞᱮᱢᱟᱨ ᱠᱟᱱᱟ᱾ ᱜᱟᱛᱮ ᱠᱚ, ᱱᱚᱣᱟ ᱯᱮ ᱯᱟᱲᱦᱟᱣ ᱠᱟᱛᱮ ᱯᱮ ᱧᱮᱞ ᱫᱟᱲᱮᱭᱟᱜᱼᱟ ᱪᱮᱫ ᱠᱚ ᱚᱞ ᱠᱟᱫᱟ᱾ ᱰᱮᱴ ᱯᱮ ᱞᱟᱜᱟᱣᱟ, ᱩᱥᱠᱮ ᱵᱟᱫ ᱠᱨᱤᱥᱚᱠ ᱠᱟ ᱦᱟᱥᱛᱟᱠᱪᱷᱚᱨ ᱱᱚᱰᱮ ᱚᱞ ᱢᱮᱱᱟᱜᱼᱟ, ᱛᱚ ᱟᱯᱮᱭᱟᱜ ᱥᱤᱜᱽᱱᱮᱪᱟᱨ ᱱᱚᱰᱮ ᱞᱟᱜᱟᱜᱼᱟ, ᱠᱤᱥᱟᱱ ᱦᱟᱥᱛᱟᱠᱪᱷᱚᱨ᱾ ᱛᱚ ᱱᱚᱣᱟ ᱠᱚ ᱯᱮᱨᱮᱡ ᱠᱟᱛᱮ ᱜᱟᱛᱮ ᱠᱚ ᱟᱯᱮ ᱯᱮ ᱚᱱᱞᱟᱭᱤᱱ ᱫᱟᱲᱮᱭᱟᱜᱼᱟ, ᱡᱟᱦᱟᱸ ᱫᱚ ᱯᱨᱚᱜᱽᱜᱟ ᱠᱮᱱᱫᱨᱚ ᱨᱮ, ᱟᱨ ᱵᱟᱠᱷᱟᱡ ᱟᱯᱮ ᱟᱯᱱᱟᱨ ᱛᱮᱦᱚᱸ ᱯᱮ ᱚᱱᱞᱟᱭᱤᱱ ᱫᱟᱲᱮᱭᱟᱜᱼᱟ᱾ ᱛᱚ ᱜᱟᱛᱮ ᱠᱚ, ᱱᱚᱣᱟ ᱚᱱᱞᱟᱭᱤᱱ ᱪᱮᱫ ᱞᱮᱠᱟ ᱮᱯᱞᱟᱭ ᱦᱩᱭᱩᱜᱼᱟ, ᱱᱚᱣᱟ ᱞᱟᱹᱜᱤᱫ ᱦᱚᱸ ᱵᱷᱤᱰᱤᱭᱳ ᱤᱧ ᱟᱹᱰᱤ ᱩᱥᱟᱹᱨᱟ, ᱟᱨ ᱯᱮ ᱧᱮᱞ ᱠᱟᱛᱮ ᱯᱮ ᱮᱯᱞᱟᱭ ᱫᱟᱲᱮᱭᱟᱜᱼᱟ ᱟᱯᱮ ᱛᱮ ᱪᱮᱫ ᱞᱮᱠᱟ ᱠᱷᱩᱫ ᱛᱮ ᱮᱯᱞᱟᱭ ᱦᱩᱭᱩᱜᱼᱟ ᱟᱯᱱᱟᱨ ᱢᱳᱵᱟᱭᱤᱞ ᱛᱮ ᱫᱩᱲᱩᱵ ᱫᱩᱲᱩᱵ᱾ ᱛᱚ ᱜᱟᱛᱮ ᱠᱚ, ᱚᱱᱟ ᱞᱟᱹᱜᱤᱫ ᱡᱩᱫᱤ ᱯᱮ ᱢᱮᱱ ᱠᱷᱟᱱ ᱵᱷᱤᱰᱤᱭᱳ, ᱛᱚ ᱚᱱᱟ ᱞᱟᱹᱜᱤᱫ ᱟᱹᱰᱤ ᱩᱥᱟᱹᱨᱟ ᱵᱷᱤᱰᱤᱭᱳᱧ ᱟᱹᱜᱩᱭᱟ᱾ ᱛᱚ ᱜᱟᱛᱮ ᱠᱚ, ᱵᱷᱤᱰᱤᱭᱳ ᱨᱮ ᱱᱚᱣᱟ ᱜᱮ ᱤᱱᱯᱷᱚᱨᱢᱮᱥᱚᱱ ᱛᱟᱦᱮᱸ ᱠᱟᱱᱟ᱾ ᱥᱟᱱᱟᱢ ᱠᱚ ᱡᱚᱦᱟᱨ, ᱡᱟᱭ ᱦᱤᱱᱫ᱾